ᱤᱭᱩᱴᱩᱵᱽ ᱨᱮᱱ ᱥᱟᱱᱟᱢ ᱯᱟᱹᱴᱷᱩᱣᱟᱹ ᱠᱚ ᱥᱟᱹᱜᱩᱱ ᱫᱟᱨᱟᱢ᱾ ᱟᱨ ᱱᱤᱛᱚᱜ ᱫᱚᱵᱚᱱ ᱜᱟᱞᱢᱟᱨᱟᱣᱟ ᱡᱮ ᱱᱚᱣᱟ ᱚᱱᱚᱬᱦᱮ ᱥᱮᱸᱜᱮᱞ ᱦᱚᱵᱚᱨ ᱠᱟᱛᱮᱧ ᱫᱟᱬᱟᱱ ᱠᱟᱱᱟ᱾ ᱱᱚᱣᱟ ᱚᱱᱚᱬᱦᱮ ᱫᱚᱭ ᱚᱞ ᱠᱟᱫᱟ ᱴᱷᱟᱠᱩᱨ ᱯᱨᱚᱥᱟᱫᱽ ᱢᱩᱨᱢᱩ ᱜᱚᱢᱠᱮ᱾ ᱛᱚ ᱱᱚᱣᱟ ᱚᱱᱚᱬᱦᱮ ᱱᱤᱛᱚᱜ ᱵᱚᱱ ᱯᱟᱲᱦᱟᱣᱟ ᱟᱨ ᱱᱚᱣᱟ ᱚᱱᱚᱬᱦᱮ ᱨᱮᱱᱟᱜ ᱡᱟᱦᱟᱸ ᱥᱟᱨ ᱠᱟᱛᱷᱟ ᱠᱷᱟᱴᱚ ᱢᱟᱪᱷᱟ ᱛᱮᱵᱚᱱ ᱜᱟᱞᱚᱪᱟ᱾ ᱪᱚᱞᱚ ᱛᱚᱵᱮ ᱱᱚᱣᱟ ᱨᱮᱱᱟᱜ ᱯᱳᱭᱞᱳ ᱛᱷᱟᱨ, ᱚᱱᱚᱬᱦᱮ ᱨᱮᱱᱟᱜ ᱯᱳᱭᱞᱳ ᱛᱷᱟᱨ ᱵᱚᱱ ᱯᱟᱲᱦᱟᱣ ᱞᱮᱜᱮ᱾ ᱯᱟᱲᱦᱟᱣ ᱤᱫᱤᱭᱟᱵᱚᱱ ᱱᱚᱣᱟ ᱨᱮᱱᱟᱜ ᱡᱟᱦᱟᱸ ᱛᱤᱱᱟᱹᱜ ᱛᱷᱟᱨ ᱢᱮᱱᱟᱜ ᱟᱠᱟᱫᱟ, ᱟᱨ ᱤᱱᱟᱹ ᱛᱟᱭᱚᱢ ᱜᱮ ᱱᱚᱣᱟ ᱨᱮᱱᱟᱜ ᱡᱟᱦᱟᱸ ᱥᱟᱨ ᱠᱟᱛᱷᱟ ᱦᱩᱰᱤᱧ ᱢᱟᱪᱷᱟ ᱛᱮᱵᱚᱱ ᱜᱟᱞᱚᱪᱟ᱾ ᱚᱸᱰᱮ ᱯᱳᱭᱞᱳ ᱫᱚᱵᱚᱱ ᱧᱮᱞ ᱞᱮᱜᱮ᱾ ᱪᱚᱞᱚ ᱛᱟᱦᱚᱞᱮ, ᱤᱧ ᱡᱚᱠᱷᱟᱱ ᱮᱵᱷᱮᱱ ᱮᱱᱟᱹᱧ ᱛᱟᱞᱟ ᱧᱤᱫᱟᱹ, ᱜᱤᱫᱽᱨᱟᱹ ᱠᱚᱣᱟᱜ ᱨᱮᱸᱜᱮᱡ ᱨᱟᱜ ᱟᱸᱡᱚᱢ ᱛᱮ, ᱩᱱᱫᱚ ᱤᱧᱟᱹᱜ ᱡᱤᱣᱤ ᱛᱤᱧ ᱞᱚᱜᱼᱟ ᱮᱫᱽᱨᱮ, ᱟᱨ ᱦᱤᱨᱠᱟᱹ ᱛᱮᱧ ᱥᱮᱸᱜᱮᱞ ᱩᱛᱟᱹᱨᱚᱜᱼᱟ᱾ ᱮᱫᱽᱨᱮ ᱟᱨ ᱦᱤᱨᱠᱟᱹ ᱫᱚ ᱥᱚᱢᱟᱡᱽ ᱵᱮᱵᱚᱥᱛᱷᱟ ᱪᱮᱛᱟᱱ, ᱡᱟᱦᱟᱸ ᱨᱮ ᱨᱮᱸᱜᱮᱡ ᱦᱚᱲ ᱫᱚ ᱨᱮᱸᱜᱮᱡ ᱜᱮ ᱟᱨ ᱠᱤᱥᱟᱹᱬ ᱫᱚ ᱠᱤᱥᱟᱹᱬ᱾ ᱡᱟᱦᱟᱸᱭᱟᱜ ᱢᱮᱱᱟᱜ ᱠᱷᱟᱱ ᱢᱮᱱᱟᱜ ᱜᱮ ᱟᱨ ᱵᱟᱹᱱᱩᱜ ᱟᱱ ᱦᱚᱲᱟᱜ ᱫᱚ ᱪᱮᱫ ᱦᱚᱸ ᱵᱟᱹᱱᱩᱜ᱾ ᱥᱚᱢᱟᱡᱽ ᱦᱚᱸ ᱱᱚᱝᱠᱟ ᱠᱚ ᱡᱩᱛ ᱟᱠᱟᱫᱟ᱾ ᱤᱧ ᱫᱚ ᱚᱱᱫᱷᱚᱱ ᱵᱮᱵᱚᱥᱛᱷᱟ ᱨᱮᱭᱟᱜ ᱡᱮᱛᱮ ᱠᱷᱚᱱ ᱞᱟᱛᱟᱨ ᱨᱮ ᱠᱚᱪᱮ ᱠᱟᱲᱵᱟ ᱟᱨ ᱡᱷᱟᱵᱟ ᱜᱮ ᱤᱧᱟᱹᱜ ᱟᱹᱥᱩᱞᱚᱜ ᱥᱟᱯᱟᱵ ᱫᱚ᱾ ᱫᱟᱨᱮ ᱨᱮᱭᱟᱜ ᱜᱮ ᱨᱟᱥᱟ ᱡᱮᱢᱮᱫ ᱠᱟᱛᱮ ᱫᱟᱨᱮ ᱪᱮᱛᱟᱱ ᱫᱟᱨᱮ ᱵᱟᱧᱪᱟᱣ ᱛᱟᱦᱮᱱ ᱞᱮᱠᱟ ᱤᱧᱟᱹᱜ ᱫᱟᱲᱮ ᱡᱚᱢ ᱠᱟᱛᱮ ᱟᱨ ᱦᱚᱲ ᱫᱚ ᱯᱩᱱ ᱜᱮ ᱞᱟᱸᱫᱟ ᱵᱟᱲᱟᱭ᱾ ᱨᱩᱱᱩ ᱨᱩᱱᱩ ᱛᱤᱧ ᱯᱚᱴᱚᱢ ᱟᱠᱟᱫ ᱛᱟᱦᱮᱸ ᱠᱟᱱ ᱵᱟᱸᱫᱤ ᱦᱩᱲᱩ ᱦᱚᱸ ᱛᱤᱱ ᱠᱚᱨᱮ ᱪᱚᱠᱚ ᱥᱩᱜ ᱪᱟᱵᱟᱭ ᱛᱤᱧᱟ ᱟᱨ ᱤᱧ ᱫᱚ ᱮᱠᱮᱱ ᱛᱤ᱾ ᱤᱧ ᱦᱚᱸ ᱦᱚᱲ ᱠᱟᱹᱱᱟᱹᱧ, ᱱᱚᱣᱟ ᱠᱟᱛᱷᱟ ᱫᱚ ᱪᱮᱛᱟᱱ ᱨᱮᱠᱚ ᱫᱩᱲᱩᱵ ᱟᱠᱟᱱ ᱦᱚᱲ ᱵᱟᱝ ᱠᱚ ᱟᱸᱜᱚᱪᱟ᱾ ᱚᱱᱟᱛᱮ ᱛᱤ ᱪᱩᱯᱩᱫ ᱠᱟᱛᱮ ᱱᱚᱝᱠᱟᱧ ᱠᱤᱠᱤᱭᱟᱹᱣ ᱥᱟᱱᱟᱧ, ᱤᱧ ᱦᱚᱸ ᱦᱚᱲ ᱠᱟᱹᱱᱟᱹᱧ, ᱦᱚᱲ ᱞᱮᱠᱟ ᱠᱟᱛᱮ ᱵᱟᱧᱪᱟᱣ ᱨᱮᱱᱟᱜ ᱚᱫᱷᱤᱠᱟᱨ ᱫᱚ ᱤᱧᱟᱹᱜ ᱦᱚᱸ ᱢᱮᱱᱟᱜ ᱜᱮᱭᱟ᱾ ᱡᱟᱹᱛᱤ ᱫᱷᱚᱨᱚᱢ ᱨᱮᱭᱟᱜ ᱫᱚᱦᱟᱭ ᱮᱢ ᱠᱟᱛᱮ ᱤᱧ ᱫᱚ ᱟᱫᱚ ᱚᱠᱚᱭ ᱦᱚᱸ ᱱᱚᱝᱠᱟ ᱞᱟᱛᱟᱨ ᱩᱛᱟᱹᱨ ᱞᱟᱛᱟᱨ ᱨᱮ ᱵᱟᱝ ᱠᱚ ᱫᱚᱦᱚ ᱠᱤᱧᱟ᱾ ᱤᱧᱟᱹᱜ ᱱᱚᱣᱟ ᱟᱲᱟᱝ ᱫᱚ ᱯᱟᱥᱱᱟᱜ ᱠᱟᱱ ᱞᱮᱠᱟᱧ ᱟᱹᱭᱠᱟᱹᱣᱟ, ᱥᱩᱨ ᱠᱷᱚᱱ ᱥᱟᱺᱜᱤᱧ, ᱚᱱᱠᱟᱜᱮ ᱚᱱᱟ ᱠᱷᱚᱱ ᱦᱚᱸ ᱟᱹᱰᱤ ᱛᱮᱫ ᱥᱟᱺᱜᱤᱧ᱾ ᱤᱧ ᱫᱚ ᱛᱮᱦᱮᱧ ᱫᱚ ᱵᱷᱤᱛᱨᱤ ᱠᱷᱚᱱᱤᱧ ᱮᱵᱷᱮᱱ ᱟᱠᱟᱱ ᱞᱮᱠᱟᱧ ᱟᱹᱭᱠᱟᱹᱣ ᱮᱫᱟ᱾ ᱤᱧ ᱫᱚ ᱛᱮᱦᱮᱧ ᱫᱚ ᱵᱟᱝ ᱫᱚᱧ ᱥᱟᱱᱛᱟᱲ ᱠᱟᱱ ᱟᱨ ᱵᱟᱝ ᱫᱚᱧ ᱠᱷᱮᱨᱣᱟᱲ ᱜᱮ᱾ ᱤᱧ ᱫᱚ ᱛᱮᱦᱮᱧ ᱫᱚ ᱦᱚᱲ ᱠᱟᱱ, ᱪᱟᱥᱟ ᱠᱟᱱ, ᱠᱟᱹᱢᱤ ᱠᱟᱛᱮᱫ ᱟᱹᱥᱩᱞᱚᱜ ᱢᱚᱡᱽᱫᱩᱨ ᱠᱟᱱ᱾ ᱤᱧᱟᱹᱜ ᱫᱟᱲᱮᱛᱮ ᱠᱟᱢᱥᱟᱣ ᱛᱩᱫ ᱠᱷᱚᱱ ᱨᱮ ᱤᱧᱟᱹᱜ ᱜᱮ ᱟᱹᱭᱫᱟᱹᱨᱤ ᱫᱚ ᱢᱮᱱᱟᱜᱼᱟ᱾ ᱠᱤᱯᱤᱥᱟᱹᱣ ᱫᱚ ᱪᱮᱛᱟᱱ ᱨᱮ ᱫᱩᱲᱩᱵ ᱫᱩᱲᱩᱵ ᱤᱧᱟᱹᱜ ᱠᱟᱢᱥᱟᱣ ᱫᱷᱚᱱ ᱠᱚ ᱟᱹᱛᱤᱭᱟᱹᱣ ᱮᱫ ᱫᱚ ᱪᱮᱫᱟᱜ? ᱩᱱᱠᱩ ᱫᱟᱨᱟᱭ ᱛᱮᱜᱮ ᱤᱧ ᱫᱚ ᱱᱚᱝᱠᱟ ᱨᱮᱸᱜᱮᱡ᱾ ᱱᱚᱣᱟ ᱵᱮᱵᱚᱥᱛᱷᱟ ᱫᱚ ᱨᱟᱹᱯᱩᱫ ᱛᱮᱜᱮ ᱦᱩᱭᱩᱜᱼᱟ᱾ ᱤᱧ ᱫᱚ ᱡᱚᱠᱷᱚᱱ ᱨᱟᱜᱟᱹᱧ ᱨᱮᱸᱜᱮᱡ ᱛᱮ ᱡᱚᱢᱟᱜ ᱧᱩᱣᱟᱜ ᱞᱟᱹᱜᱤᱫ, ᱩᱱ ᱫᱚ ᱤᱧᱟᱹᱜ ᱢᱩᱴᱷᱟᱹᱱ ᱫᱚ ᱮᱠᱟᱞᱛᱮ ᱵᱚᱫᱚᱞᱚᱜ ᱞᱮᱠᱟᱧ ᱟᱹᱭᱠᱟᱹᱣᱟ᱾ ᱟᱨᱥᱤ ᱨᱮ ᱧᱮᱞ ᱠᱟᱛᱮ ᱦᱚᱸ ᱩᱱ ᱫᱚ ᱤᱧ ᱠᱟᱹᱱᱟᱹᱧ ᱢᱮᱱᱛᱮ ᱤᱧ ᱫᱚ ᱵᱟᱝ ᱤᱧ ᱧᱮᱞ ᱩᱨᱩᱢᱚᱜᱼᱟ᱾ ᱩᱱ ᱫᱚ ᱤᱧᱟᱹᱜ ᱢᱩᱴᱷᱟᱹᱱ ᱫᱚ ᱵᱟᱲᱟᱭ ᱢᱮ, ᱩᱯᱟᱹᱥ ᱛᱮ ᱢᱮᱱᱟᱭ ᱠᱩᱞ ᱛᱟᱱᱟᱜ ᱞᱮᱠᱟᱭ ᱧᱮᱞᱚᱜᱼᱟ᱾ ᱦᱩᱰᱨᱟᱹᱣ ᱠᱟᱛᱮᱫ ᱜᱟᱨᱡᱟᱣ ᱥᱟᱱᱟᱧᱟ, ᱠᱤᱯᱤᱥᱟᱹᱲ ᱠᱚ, ᱟᱯᱮ ᱫᱚ ᱯᱟᱹᱯᱤ ᱠᱟᱹᱭᱫᱷᱤ, ᱡᱚᱢᱟᱜ ᱧᱩᱣᱟᱜ ᱯᱮ ᱤᱥᱤᱭᱟᱹᱧ ᱠᱷᱟᱱ ᱫᱚ ᱟᱯᱮᱭᱟᱜ ᱫᱤᱱ ᱫᱚ ᱢᱩᱪᱟᱹᱫ ᱦᱮᱡ ᱟᱠᱟᱱᱟ᱾ ᱚᱱᱟ ᱟᱲᱟᱝ ᱛᱤᱧ ᱫᱚ ᱯᱟᱥᱱᱟᱣ ᱤᱫᱤᱜ ᱠᱟᱱᱟ, ᱡᱮᱢᱚᱱ ᱦᱚᱨ ᱠᱷᱚᱱ ᱥᱟᱺᱜᱤᱧ, ᱚᱱᱟ ᱠᱷᱚᱱ ᱦᱚᱸ ᱥᱟᱺᱜᱤᱧ ᱫᱷᱟᱹᱨᱛᱤ ᱨᱮᱭᱟᱜ ᱫᱤᱥᱟᱹ ᱪᱚᱴ ᱥᱮᱨᱢᱟ ᱦᱟᱹᱵᱤᱡ᱾ ᱤᱧ ᱡᱚᱠᱷᱚᱱ ᱨᱟᱜ ᱟᱹᱪᱩᱨᱟᱹᱧ ᱫᱩᱣᱟᱹᱨ ᱫᱩᱣᱟᱹᱨ, ᱵᱤᱪᱟᱹᱨ ᱧᱟᱢ ᱟᱥᱛᱮ, ᱟᱨ ᱵᱤᱪᱟᱹᱨ ᱵᱟᱹᱧᱤᱧ ᱧᱟᱢᱟ᱾ ᱥᱤᱯᱟᱹᱦᱤ ᱠᱚᱦᱚᱸ ᱵᱮᱠᱚᱥᱩᱨ ᱠᱚ ᱫᱟᱞ ᱡᱟᱞᱟᱫ ᱤᱧᱟ ᱡᱷᱟᱹᱱᱴᱤ ᱨᱮ᱾ ᱥᱟᱶ ᱢᱚᱦᱟᱡᱚᱱ ᱠᱚ ᱠᱷᱩᱫᱟᱹᱣ ᱥᱮᱴᱮᱨᱤᱧᱟ ᱩᱪᱤᱛ ᱠᱩᱞᱦᱤ ᱦᱟᱹᱵᱤᱡ᱾ ᱟᱠᱚᱨᱮᱱ ᱜᱮ ᱠᱟᱹᱢᱤᱭᱟᱹ ᱤᱧ ᱛᱮᱭᱟᱨ ᱞᱟᱹᱜᱤᱫ᱾ ᱩᱱ ᱫᱚ ᱱᱚᱝᱠᱟᱧ ᱟᱹᱭᱠᱟᱹᱣᱟ, ᱦᱩᱞ ᱫᱚ ᱟᱨᱦᱚᱸ ᱥᱟᱹᱨᱫᱤᱜ ᱞᱟᱹᱜᱤᱫᱚᱜ, ᱦᱩᱞ ᱦᱟᱺᱰᱤ ᱫᱚ ᱚᱲᱟᱜ ᱚᱲᱟᱜ ᱜᱮ ᱤᱥᱤᱱ ᱟᱠᱟᱱ᱾ ᱤᱧᱟᱹᱜ ᱚᱱᱛᱚᱨ ᱨᱮ ᱥᱮᱸᱜᱮᱞ ᱫᱚ ᱱᱚᱝᱠᱟ ᱡᱩᱞᱩᱜ ᱛᱮᱜᱮ ᱢᱮᱱᱟᱜᱼᱟ, ᱟᱨ ᱵᱚᱛᱚᱨ ᱜᱮ ᱥᱮᱸᱜᱮᱞ ᱵᱚᱛᱚᱨ ᱠᱟᱛᱮᱧ ᱤᱧ ᱫᱚᱧ ᱫᱟᱬᱟᱱ ᱠᱟᱱ᱾ ᱛᱚ ᱱᱚᱣᱟ ᱛᱟᱦᱮᱸ ᱠᱟᱱᱟ ᱱᱚᱣᱟ ᱚᱱᱚᱬᱦᱮ᱾ ᱛᱚ ᱱᱚᱣᱟ ᱫᱚ 10 ᱜᱚᱴᱟᱝ ᱛᱷᱟᱨ ᱛᱮ ᱦᱟᱹᱴᱤᱧ ᱢᱮᱱᱟᱜ ᱟᱠᱟᱫᱟ ᱚᱱᱚᱬᱦᱤᱭᱟᱹ᱾ ᱱᱚᱣᱟ ᱛᱷᱟᱨ 10 ᱜᱚᱴᱟᱝ ᱛᱷᱟᱨ ᱛᱮ ᱚᱱᱚᱬᱦᱮ ᱫᱚᱭ ᱜᱟᱵᱟᱱ ᱟᱠᱟᱫᱟ᱾ ᱱᱚᱰᱮ ᱡᱟᱦᱟᱸ ᱚᱱᱚᱬᱦᱮ ᱯᱟᱲᱦᱟᱣ ᱠᱟᱛᱮ ᱵᱚᱱ ᱵᱟᱰᱟᱭ ᱧᱟᱢᱚᱜ ᱠᱟᱱᱟ, ᱛᱚ ᱱᱚᱰᱮ ᱫᱚ ᱢᱤᱫᱴᱟᱝ ᱨᱮᱸᱜᱮᱡ ᱦᱚᱲᱟᱜ ᱡᱟᱦᱟᱸ ᱨᱟᱜ ᱨᱚᱫᱷᱚᱱ, ᱚᱱᱟᱜᱮ ᱚᱱᱚᱬᱦᱤᱭᱟᱹ ᱫᱚ ᱱᱚᱰᱮᱭ ᱢᱮᱱ ᱮᱫᱟ ᱱᱚᱣᱟ ᱚᱱᱚᱬᱦᱮ ᱛᱟᱞᱟᱛᱮ᱾ ᱢᱮᱱᱫᱚ ᱚᱱᱚᱬᱦᱤᱭᱟᱹ ᱥᱮᱸᱜᱮᱞ ᱦᱚᱵᱚᱨ ᱠᱟᱛᱮᱭ ᱫᱟᱬᱟᱱ ᱠᱟᱱᱟ, ᱢᱮᱱᱫᱚ ᱩᱱᱤᱭᱟᱜ ᱡᱟᱦᱟᱸ ᱚᱫᱷᱤᱠᱟᱨ, ᱚᱱᱟ ᱚᱫᱷᱤᱠᱟᱨ ᱠᱷᱚᱱ ᱠᱚ ᱵᱚᱧᱪᱤᱛᱚ ᱟᱠᱟᱫᱮ ᱠᱷᱟᱹᱛᱤᱨ ᱱᱚᱝᱠᱟ ᱫᱚ ᱚᱱᱚᱬᱦᱤᱭᱟᱹ ᱱᱚᱣᱟ ᱚᱱᱚᱬᱦᱮ ᱛᱟᱞᱟᱛᱮᱭ ᱢᱮᱱᱮᱫ ᱠᱟᱱᱟ᱾ ᱢᱮᱱᱫᱚ ᱡᱚᱠᱷᱚᱱ ᱞᱟᱹᱭᱫᱟᱭ ᱧᱤᱫᱟᱹ ᱵᱮᱲᱟ ᱜᱤᱛᱤᱡ ᱠᱚᱜᱼᱟᱭ, ᱩᱱ ᱚᱠᱛᱚ ᱡᱩᱫᱤ ᱟᱡᱨᱮᱱ ᱜᱤᱫᱽᱨᱟᱹ ᱠᱚ ᱨᱟᱜᱟ ᱨᱮᱸᱜᱮᱡ ᱛᱮ, ᱛᱚᱠᱷᱚᱱ ᱟᱭᱟᱜ ᱫᱚ ᱟᱹᱰᱤ ᱨᱟᱹᱜᱤ ᱟᱴᱠᱟᱨᱟᱭ᱾ ᱟᱨ ᱦᱤᱨᱠᱟᱹᱭ ᱟᱴᱠᱟᱨᱟ ᱩᱱᱠᱩ ᱚᱱᱠᱟᱱ ᱥᱚᱢᱟᱡᱽ ᱵᱮᱵᱚᱥᱛᱷᱟ ᱡᱟᱦᱟᱸ ᱫᱚ, ᱡᱟᱦᱟᱸ ᱪᱮᱛᱟᱱ ᱨᱮ ᱟᱡ ᱜᱩᱨᱤᱡ, ᱨᱮᱸᱜᱮᱡ ᱱᱟᱪᱟᱨ ᱢᱟᱹᱱᱢᱤ ᱠᱚ ᱪᱮᱛᱟᱱ ᱨᱮ ᱩᱱᱠᱩ ᱠᱤᱥᱟᱹᱬ ᱯᱤᱥᱟᱹᱬ ᱦᱚᱲ ᱠᱚᱣᱟᱜ ᱫᱟᱲᱮ ᱠᱚ ᱩᱫᱩᱜ ᱮᱫᱟ᱾ ᱟᱨ ᱪᱮᱫ ᱞᱮᱱᱫᱟᱭ, ᱡᱟᱦᱟᱸᱭ ᱠᱚᱣᱟᱜ ᱢᱮᱱᱟᱜ ᱟᱠᱟᱫᱟ, ᱩᱱᱠᱩᱣᱟᱜ ᱜᱮ ᱢᱮᱱᱟᱜ ᱦᱩᱭᱩᱜ ᱠᱟᱱᱟ ᱥᱮ ᱢᱮᱱᱟᱜ ᱛᱟᱠᱚᱣᱟ ᱥᱮ ᱵᱟᱹᱲᱛᱤᱜ ᱠᱟᱱ ᱛᱟᱠᱚᱣᱟ, ᱢᱮᱱᱠᱷᱟᱱ ᱨᱮᱸᱜᱮᱡ ᱦᱚᱲᱟᱜ ᱫᱚ ᱵᱟᱹᱱᱩᱜ ᱛᱟᱠᱚ ᱨᱮᱦᱚᱸ ᱟᱨ ᱩᱱᱠᱩᱣᱟᱜ ᱫᱚ ᱟᱫᱚ ᱵᱟᱝ ᱡᱩᱴᱟᱹᱜ ᱠᱟᱱᱟ᱾ ᱛᱚ ᱱᱚᱣᱟ ᱨᱮᱱᱟᱜ ᱡᱟᱦᱟᱸ ᱚᱵᱚᱥᱛᱷᱟ ᱱᱚᱰᱮ ᱚᱱᱚᱬᱦᱤᱭᱟᱹᱭ ᱢᱮᱱᱮᱫ ᱠᱟᱱᱟ, ᱚᱱᱟ ᱫᱚ ᱪᱤᱠᱟᱹᱜᱼᱟ? ᱛᱮ ᱱᱚᱝᱠᱟᱱᱟᱜ ᱥᱚᱢᱟᱡᱽ ᱵᱮᱵᱚᱥᱛᱷᱟ ᱪᱤᱠᱟᱹ ᱦᱩᱭᱩᱜᱼᱟ? ᱟᱨ ᱩᱱᱤᱭᱟᱜ ᱚᱱᱚᱞᱤᱭᱟᱹ ᱠᱟᱹᱢᱤ ᱫᱚ ᱪᱮᱫ ᱠᱟᱱᱟ? ᱱᱚᱰᱮ ᱚᱱᱚᱞᱤᱭᱟᱹ ᱞᱟᱹᱭᱫᱟ ᱫᱚᱥᱟᱨ ᱛᱷᱟᱨ ᱨᱮ ᱡᱮ ᱦᱚᱲᱟᱜ ᱫᱚ ᱪᱮᱫ ᱦᱚᱸ ᱵᱟᱹᱱᱩᱜ, ᱟᱫᱚ ᱛᱤᱱᱟᱹᱜᱼᱟ? ᱤᱧ ᱫᱚ ᱚᱱᱫᱷᱟᱱ ᱵᱮᱵᱚᱥᱛᱷᱟ ᱨᱮᱭᱟᱜ ᱡᱮᱛᱮ ᱠᱷᱚᱱ ᱞᱟᱛᱟᱨ ᱜᱟᱛᱟᱠ ᱨᱮᱱ ᱦᱚᱲ ᱠᱟᱱᱟᱭ᱾ ᱟᱨ ᱩᱱᱠᱩ ᱦᱚᱲ ᱫᱚ ᱪᱮᱫ ᱠᱟᱱᱟ? ᱠᱟᱹᱢᱤ ᱠᱟᱛᱮ ᱟᱱᱟᱜ ᱜᱮ ᱟᱠᱚᱣᱟᱜ ᱡᱚᱢ ᱧᱩᱣᱟᱜ ᱠᱚ ᱟᱨᱡᱟᱣ ᱮᱫᱟ ᱥᱮᱠᱚ ᱟᱹᱜᱩᱭᱮᱫ ᱠᱟᱱᱟ᱾ ᱦᱚᱲ ᱴᱷᱮᱱ ᱠᱟᱹᱢᱤ ᱠᱟᱛᱮᱫ ᱥᱮ ᱟᱭᱟᱜ ᱫᱟᱲᱮ ᱠᱷᱚᱛᱚᱨ ᱠᱷᱟᱴᱟᱣ ᱠᱟᱛᱮᱫ ᱠᱤᱥᱟᱹᱬ ᱦᱚᱲ ᱴᱷᱮᱱ᱾ ᱛᱚ ᱚᱱᱠᱟᱱᱟᱜ ᱚᱵᱚᱥᱛᱷᱟ ᱱᱚᱰᱮ ᱚᱱᱚᱬᱦᱤᱭᱟᱹᱭ ᱢᱮᱱᱮᱫ ᱠᱟᱱᱟ᱾ ᱞᱟᱹᱭ ᱤᱧᱟᱹᱜ ᱫᱚ ᱚᱱᱠᱟ ᱦᱚᱲ ᱴᱷᱮᱱ ᱠᱷᱚᱱ ᱟᱹᱜᱩ ᱠᱟᱛᱮᱫ ᱥᱮ ᱠᱟᱹᱢᱤ ᱠᱟᱛᱮᱫ ᱡᱚᱢ ᱠᱟᱛᱮᱫ ᱜᱮ ᱤᱧᱟᱹᱜ ᱡᱤᱣᱤ ᱫᱚ ᱪᱟᱞᱟᱜ ᱠᱟᱱᱟ᱾ ᱟᱨ ᱤᱧ ᱪᱮᱛᱟᱱ ᱨᱮ ᱡᱟᱦᱟᱸᱭ ᱫᱩᱲᱩᱵ ᱠᱟᱛᱮᱫ ᱠᱚ ᱡᱚᱢᱮᱫ ᱠᱟᱱᱟ ᱠᱤᱥᱟᱹᱬ ᱦᱚᱲ, ᱩᱱᱠᱩ ᱫᱚ ᱜᱚᱴᱟ ᱠᱚ ᱞᱟᱸᱫᱟ ᱵᱟᱲᱟᱭᱮᱫ ᱠᱟᱱᱟ᱾ ᱚᱱᱚᱬᱦᱤᱭᱟᱹ ᱱᱚᱰᱮ ᱞᱟᱹᱭᱫᱟᱭ, ᱨᱩᱱᱩ ᱨᱩᱱᱩ ᱛᱤᱧ ᱯᱚᱴᱚᱢ ᱟᱠᱟᱫ ᱛᱟᱦᱮᱸ ᱠᱟᱱ ᱵᱟᱸᱫᱤ ᱦᱳᱲᱳ ᱦᱚᱸ, ᱚᱱᱟ ᱦᱚᱸ ᱞᱟᱹᱭᱫᱟᱭ ᱛᱤᱱ ᱨᱮᱪᱚ ᱠᱚ ᱪᱟᱵᱟ ᱟᱠᱟᱫ ᱛᱤᱧᱟ᱾ ᱤᱧ ᱫᱚ ᱮᱠᱮᱱ ᱛᱤ ᱜᱮ ᱱᱤᱛᱚᱜ ᱢᱤᱱᱟᱹᱧ ᱟᱠᱟᱫᱟ᱾ ᱪᱮᱫᱟᱜ ᱤᱧ ᱫᱚ ᱦᱚᱲ ᱠᱟᱱᱟ, ᱤᱧ ᱦᱚᱸ ᱦᱚᱲ ᱞᱮᱠᱟ ᱤᱧᱟᱹᱜ ᱠᱟᱛᱷᱟ ᱫᱚ ᱚᱠᱚᱭ ᱦᱚᱸ ᱵᱟᱝ ᱠᱚ ᱩᱭᱦᱟᱹᱨ ᱵᱷᱟᱵᱽᱱᱟᱭᱮᱫᱟ᱾ ᱚᱱᱟᱛᱮ ᱪᱮᱫ ᱞᱮᱫᱟ, ᱪᱩᱯᱩᱫ ᱠᱟᱛᱮ ᱱᱚᱝᱠᱟ ᱠᱤᱠᱤᱭᱳ ᱥᱮ ᱜᱟᱨᱡᱟᱣ ᱥᱟᱱᱟᱭᱮ ᱠᱟᱱᱟ ᱚᱱᱚᱬᱦᱤᱭᱟᱹ᱾ ᱢᱮᱱᱫᱟ, ᱤᱧ ᱦᱚᱸ ᱦᱚᱲ ᱠᱟᱹᱱᱟᱹᱧ, ᱦᱚᱲ ᱞᱮᱠᱟ ᱠᱟᱛᱮ ᱵᱟᱧᱪᱟᱣ ᱨᱮᱱᱟᱜ ᱚᱫᱷᱤᱠᱟᱨ ᱢᱮᱱᱟᱜ ᱟᱠᱟᱫᱟ᱾ ᱛᱚ ᱚᱱᱟ ᱚᱫᱷᱤᱠᱟᱨ ᱵᱟᱝ ᱠᱚ ᱮᱢᱟᱭ ᱠᱟᱱᱟ ᱥᱮ ᱚᱫᱷᱤᱠᱟᱨ ᱠᱷᱚᱱ ᱠᱚ ᱵᱚᱧᱪᱤᱛᱚᱭᱮ ᱠᱟᱱᱟ᱾ ᱦᱮᱸ, ᱡᱚᱢ ᱧᱩ ᱠᱷᱚᱱᱟᱜ ᱢᱤᱫᱴᱟᱝ ᱢᱟᱹᱱᱢᱤᱭᱟᱜ ᱡᱟᱦᱟᱸ ᱞᱟᱹᱠᱛᱤᱭᱟᱱᱟᱜ ᱫᱩᱨᱤᱵᱽ ᱠᱚᱫᱚ ᱦᱩᱭᱩᱜ ᱠᱟᱱᱟ ᱡᱚᱢ ᱧᱩ, ᱛᱟᱦᱮᱱ ᱴᱷᱟᱶ, ᱦᱚᱨᱚᱜ ᱵᱟᱸᱫᱮ, ᱱᱚᱣᱟ ᱠᱚᱜᱮ ᱮᱠᱟᱞ ᱞᱟᱹᱠᱛᱤ ᱠᱟᱱᱟ᱾ ᱱᱚᱣᱟ ᱠᱚ ᱠᱷᱚᱱ ᱡᱩᱫᱤ ᱢᱤᱫᱴᱟᱝ ᱦᱚᱲᱮᱢ ᱵᱚᱧᱪᱤᱛᱚᱜᱼᱟ, ᱮᱸᱰᱮᱠᱷᱟᱱ ᱩᱱᱤ ᱦᱚᱲ ᱫᱚ ᱦᱚᱲ ᱞᱮᱠᱟᱛᱮ ᱵᱟᱧᱪᱟᱣ ᱫᱚ ᱵᱟᱝ ᱥᱟᱱᱟᱭᱮᱭᱟ᱾ ᱦᱮᱸ, ᱛᱚ ᱱᱚᱰᱮ ᱡᱟᱹᱛᱤ ᱫᱷᱚᱨᱚᱢ ᱨᱮᱱᱟᱜ ᱫᱚᱦᱟᱭ ᱛᱮᱫ ᱮᱢ ᱠᱟᱛᱮᱫ ᱪᱮᱫ ᱞᱮᱫᱟ, ᱤᱧ ᱫᱚ ᱚᱠᱚᱭ ᱦᱚᱸ ᱱᱚᱝᱠᱟ ᱞᱟᱛᱟᱨ ᱩᱛᱟᱹᱨ ᱞᱟᱛᱟᱨ ᱨᱮ ᱵᱟᱝ ᱠᱚ ᱫᱚᱦᱚ ᱠᱤᱧᱟ᱾ ᱛᱚ ᱱᱚᱰᱮ ᱟᱭᱟᱜ ᱢᱚᱱᱮᱨᱮ ᱱᱚᱝᱠᱟ ᱞᱮᱫᱟ, ᱤᱧ ᱫᱚ ᱟᱫᱚ ᱦᱚᱲᱟᱜ ᱞᱟᱛᱟᱨ ᱨᱮᱫᱚ ᱵᱟᱹᱧ ᱛᱟᱦᱮᱱᱟ, ᱥᱮ ᱩᱱᱠᱩᱣᱟᱜ ᱡᱟᱦᱟᱸ ᱨᱚᱰᱚᱡ ᱠᱚᱪᱞᱚᱱ ᱠᱷᱚᱱ ᱫᱩᱜᱚᱜ ᱦᱩᱭᱩᱜ ᱛᱤᱧᱟ, ᱥᱮ ᱤᱧ ᱞᱟᱹᱜᱤᱫ ᱛᱮ ᱤᱧ ᱞᱮᱠᱟᱛᱮ ᱚᱱᱟ ᱩᱱᱠᱩ ᱠᱚ ᱴᱷᱮᱱ ᱠᱷᱚᱱ ᱢᱩᱠᱛᱤ ᱦᱟᱛᱟᱣ ᱦᱩᱭᱩᱜ ᱛᱤᱧᱟ᱾ ᱤᱧᱟᱹᱜ ᱱᱚᱣᱟ ᱟᱲᱟᱝ ᱡᱟᱦᱟᱸ ᱯᱟᱥᱱᱟᱣ ᱟᱠᱟᱱᱟ, ᱪᱤᱠᱟᱹ ᱞᱮᱫᱟᱭ, ᱞᱮᱠᱟᱧ ᱟᱹᱭᱠᱟᱹᱣᱮᱫ ᱥᱩᱨ ᱠᱷᱚᱱ ᱥᱟᱺᱜᱤᱧ ᱛᱮ ᱟᱭᱟᱜ ᱡᱟᱦᱟᱸ ᱱᱚᱝᱠᱟᱱᱟᱜ ᱡᱟᱦᱟᱸ ᱟᱭᱟᱜ ᱡᱟᱦᱟᱸ ᱠᱩᱨᱩᱢᱩᱴᱩ ᱟᱠᱟᱫᱟᱭ ᱡᱮ ᱤᱧ ᱫᱚ ᱟᱫᱚ ᱱᱩᱠᱩ ᱞᱟᱛᱟᱨ ᱨᱮᱫᱚ ᱵᱟᱹᱧ ᱛᱟᱦᱮᱱᱟ, ᱥᱮ ᱱᱚᱝᱠᱟᱱ ᱠᱚ ᱦᱚᱲ ᱡᱟᱦᱟᱸᱭ ᱞᱟᱛᱟᱨ ᱜᱟᱛᱟᱠ ᱨᱮᱱ ᱦᱚᱲ ᱠᱚ ᱡᱩᱢᱤᱫ ᱠᱚ ᱞᱟᱹᱜᱤᱫ ᱛᱮ ᱟᱭᱟᱜ ᱟᱲᱟᱝ ᱛᱟᱞᱟᱛᱮ ᱢᱮᱱᱫᱚ ᱠᱤᱥᱟᱹᱲ ᱠᱤᱯᱤᱥᱟᱹᱲ ᱠᱚ ᱵᱤᱨᱩᱫᱽ ᱨᱮ ᱢᱤᱫᱴᱟᱝ ᱞᱟᱹᱲᱦᱟᱹᱭ ᱨᱮᱱᱟᱜ ᱠᱟᱛᱷᱟ ᱱᱚᱰᱮ ᱞᱟᱹᱭᱮᱫ ᱠᱟᱱᱟᱭ᱾ ᱤᱧ ᱫᱚ ᱛᱮᱦᱮᱧ ᱵᱷᱤᱛᱤᱨ ᱠᱷᱚᱱᱤᱧ ᱪᱤᱠᱟᱹ ᱟᱠᱟᱱᱟ, ᱮᱵᱷᱮᱱ ᱟᱠᱟᱱᱟ᱾ ᱛᱚ ᱚᱱᱠᱟᱜᱮ ᱡᱟᱦᱟᱸᱭ ᱢᱟᱹᱱᱢᱤ ᱠᱚ ᱨᱚᱰᱚᱡ ᱠᱚᱪᱞᱚᱱ ᱦᱚᱪᱚᱜ ᱠᱟᱱᱟ ᱠᱤᱯᱤᱥᱟᱹᱲ ᱥᱮ ᱩᱱᱠᱩ ᱦᱚᱲ ᱴᱷᱮᱱ, ᱩᱱᱠᱩ ᱦᱚᱸ ᱤᱧ ᱞᱮᱠᱟᱜᱮ ᱵᱷᱤᱛᱤᱨ ᱠᱷᱚᱱ ᱮᱵᱷᱮᱱᱚᱜ ᱦᱩᱭᱩᱜᱼᱟ ᱟᱨ ᱢᱚᱱᱮ ᱠᱮᱴᱮᱡ ᱦᱩᱭᱩᱜᱼᱟ᱾ ᱢᱮᱱᱫᱚ ᱩᱱᱠᱩ ᱵᱟᱰᱟᱭ ᱦᱚᱪᱚ ᱠᱚ ᱦᱩᱭᱩᱜᱼᱟ ᱥᱮ ᱵᱩᱡᱷᱟᱹᱣ ᱦᱚᱪᱚ ᱠᱚ ᱦᱩᱭᱩᱜᱼᱟ ᱡᱮ ᱟᱞᱮ ᱦᱚᱸ ᱵᱟᱧᱪᱟᱣ ᱨᱮᱱᱟᱜ ᱚᱫᱷᱤᱠᱟᱨ ᱢᱮᱱᱟᱜ ᱟᱠᱟᱫ ᱛᱟᱞᱮᱭᱟ, ᱟᱯᱮ ᱟᱞᱮᱭᱟᱜ ᱚᱫᱷᱤᱠᱟᱨ ᱯᱮ ᱵᱟᱝ ᱯᱮ ᱮᱢᱟᱞᱮ ᱠᱟᱱᱟ ᱮᱵᱚᱝ ᱟᱞᱮ ᱯᱮ ᱨᱚᱰᱚᱡ ᱠᱚᱪᱞᱚᱱᱮᱫ ᱞᱮᱭᱟ᱾ ᱟᱨᱚ ᱪᱮᱫ ᱞᱮᱫᱟ, ᱤᱧ ᱫᱚ ᱛᱮᱦᱮᱧ ᱫᱚᱧ ᱵᱟᱝ ᱫᱚᱧ ᱥᱟᱱᱛᱟᱲ ᱠᱟᱱ, ᱵᱟᱝ ᱫᱚ ᱠᱷᱮᱨᱣᱟᱲ, ᱤᱧ ᱫᱚ ᱛᱮᱦᱮᱧ ᱫᱚ ᱦᱚᱲ ᱠᱟᱱ, ᱪᱟᱥ ᱠᱟᱱ, ᱠᱟᱹᱢᱤ ᱠᱟᱛᱮᱫ ᱟᱹᱥᱩᱞᱚᱜ ᱢᱚᱡᱽᱫᱩᱨ ᱠᱟᱱ᱾ ᱛᱚ ᱱᱚᱰᱮ ᱱᱚᱣᱟ ᱛᱟᱞᱟᱛᱮ ᱪᱮᱫ ᱮ ᱢᱮᱱ ᱦᱚᱪᱚᱭᱮᱫᱟ, ᱡᱮ ᱡᱟᱦᱟᱸ ᱞᱮᱠᱟᱱ ᱦᱚᱲ ᱠᱚ ᱡᱟᱦᱟᱸᱭ ᱪᱟᱥᱮᱫ ᱠᱟᱱ ᱵᱚᱱ ᱦᱚᱲ, ᱡᱟᱦᱟᱸᱭ ᱢᱚᱡᱽᱫᱩᱨ ᱠᱟᱱ ᱵᱚᱱ ᱦᱚᱲ, ᱛᱚ ᱠᱷᱮᱨᱣᱟᱞ ᱠᱟᱱᱟ ᱵᱚᱱ, ᱥᱟᱱᱛᱟᱲ ᱠᱟᱱ ᱥᱮ ᱮᱴᱟᱜ ᱡᱟᱹᱛᱤ ᱠᱟᱱ, ᱡᱟᱦᱟᱸᱭ ᱜᱮ ᱟᱵᱚ ᱠᱚ ᱨᱚᱰᱚᱡ ᱠᱚᱪᱞᱚᱱᱮᱫ ᱵᱚᱱᱟ ᱥᱮ ᱡᱟᱦᱟᱸᱭ ᱟᱵᱚ ᱵᱚᱱ ᱨᱚᱰᱚᱡ ᱠᱚᱪᱞᱚᱱ ᱦᱚᱪᱚ ᱦᱩᱭᱩᱜ ᱠᱟᱱᱟ, ᱟᱵᱚ ᱥᱟᱱᱟᱢ ᱠᱚ ᱢᱤᱫᱚᱜ ᱦᱩᱭᱩᱜ ᱛᱟᱵᱚᱱᱟ ᱟᱨ ᱟᱵᱚᱣᱟᱜ ᱢᱤᱫ ᱠᱟᱛᱮᱫ ᱩᱱᱠᱩ ᱵᱤᱨᱩᱫᱽ ᱨᱮ ᱟᱵᱚ ᱟᱵᱚᱣᱟᱜ ᱟᱹᱭᱫᱟᱹᱨ ᱦᱟᱢᱮᱴ ᱞᱟᱹᱜᱤᱫ ᱛᱮ ᱟᱵᱚ ᱞᱟᱹᱲᱦᱟᱹᱭ ᱦᱩᱭᱩᱜ ᱛᱟᱵᱚᱱᱟ᱾ ᱤᱧᱟᱹᱜ ᱪᱮᱱᱮᱞ ᱟᱨ ᱪᱮᱫ ᱞᱮᱫᱟ, ᱤᱧᱟᱹᱜ ᱫᱟᱲᱮᱛᱮ ᱠᱟᱢᱥᱟᱣ ᱛᱩᱫ ᱠᱷᱚᱱ, ᱛᱩᱫ ᱠᱷᱚᱸᱰ ᱨᱮ ᱤᱧᱟᱹᱜ ᱜᱮ ᱟᱹᱭᱫᱟᱹᱨ ᱫᱚ ᱢᱮᱱᱟᱜᱼᱟ᱾ ᱦᱮᱸ, ᱟᱭᱟᱜ ᱡᱟᱦᱟᱸ ᱢᱚᱱᱮ ᱨᱮ ᱢᱮᱱᱟᱜ ᱟᱠᱟᱫᱟ, ᱚᱱᱟ ᱪᱮᱫ ᱫᱟᱲᱮᱛᱮ ᱚᱸᱰᱮ ᱠᱷᱚᱱᱟᱜ ᱪᱤᱠᱟᱹ ᱟᱹᱭᱫᱟᱹᱨ ᱫᱚ ᱢᱮᱱᱟᱜ ᱟᱠᱟᱫᱟ᱾ ᱠᱤᱯᱤᱥᱟᱹᱲ ᱫᱚ ᱪᱮᱛᱟᱱ ᱨᱮ ᱫᱩᱲᱩᱵ ᱫᱩᱲᱩᱵ ᱤᱧᱟᱹᱜ ᱠᱟᱢᱥᱟᱣ ᱫᱷᱚᱱ ᱠᱚ ᱟᱹᱛᱤᱭᱟᱹᱣᱟᱭ ᱫᱟ ᱪᱮᱫᱟᱜ? ᱱᱚᱰᱮ ᱞᱟᱹᱭᱫᱟᱭ, ᱛᱚ ᱱᱚᱝᱠᱟ ᱠᱟᱛᱮ ᱤᱧᱟᱹᱜ ᱡᱟᱦᱟᱸ ᱫᱷᱚᱱ ᱫᱩᱨᱤᱵᱽ ᱢᱮᱱᱟᱜ ᱛᱤᱧᱟᱹ, ᱡᱟᱦᱟᱸᱧ ᱟᱨᱡᱟᱣ ᱮᱫᱟ, ᱚᱱᱟ ᱫᱚ ᱠᱤᱥᱟᱹᱲ ᱦᱚᱲ ᱪᱮᱫᱟᱜ ᱟᱠᱚ ᱠᱚ ᱪᱤᱠᱟᱹᱭᱮᱫᱟ, ᱠᱳᱨᱳ ᱠᱳᱨᱳ ᱠᱚ ᱤᱫᱤᱭᱮᱫ ᱛᱟᱭᱟ᱾ ᱩᱱᱠᱩ ᱫᱟᱨᱟᱭ ᱛᱮᱜᱮ ᱤᱧ ᱫᱚ ᱱᱚᱝᱠᱟ ᱨᱮᱸᱜᱮᱡ, ᱛᱚ ᱢᱮᱱᱫᱚ ᱩᱱᱤ ᱟᱭᱟᱜ ᱡᱟᱦᱟᱸ ᱥᱚᱢᱯᱚᱛᱛᱤ ᱥᱮ ᱟᱨᱡᱟᱣ ᱫᱷᱚᱱ ᱥᱚᱢᱯᱚᱛᱛᱤ ᱡᱟᱦᱟᱸᱭ ᱡᱚᱢᱟ ᱫᱚᱦᱚ ᱞᱮᱫᱟ ᱥᱮ ᱡᱟᱣᱨᱟ ᱫᱚᱦᱚ ᱞᱮᱫᱟ, ᱚᱱᱟ ᱠᱚ ᱥᱟᱱᱟᱢᱟᱜ ᱜᱮᱠᱚ ᱩᱱᱠᱩ ᱠᱚ ᱤᱫᱤᱭᱮᱫᱟ ᱠᱤᱯᱤᱥᱟᱹᱲ ᱦᱚᱲ᱾ ᱛᱟᱦᱚᱞᱮ ᱚᱱᱟ ᱞᱮᱠᱟᱛᱮ ᱤᱧᱟᱹᱜ ᱚᱵᱚᱥᱛᱷᱟ ᱫᱚ ᱱᱚᱝᱠᱟ ᱨᱮᱸᱜᱮᱡ ᱚᱵᱚᱥᱛᱷᱟ ᱜᱮ ᱦᱩᱭ ᱠᱟᱱᱟ᱾ ᱵᱮᱵᱚᱥᱛᱷᱟ ᱫᱚ ᱨᱟᱹᱯᱩᱫ ᱛᱮᱜᱮ ᱦᱩᱭᱩᱜᱼᱟ᱾ ᱤᱧ ᱫᱚ ᱡᱚᱠᱷᱚᱱ ᱨᱟᱹᱜᱤᱧ ᱨᱮᱸᱜᱮᱡ ᱛᱮ ᱡᱚᱢᱟᱜ ᱧᱩᱣᱟᱜ ᱞᱟᱹᱜᱤᱫ, ᱩᱱ ᱫᱚ ᱤᱧᱟᱹᱜ ᱢᱩᱴᱷᱟᱹᱱ ᱫᱚ ᱮᱠᱟᱞᱛᱮ ᱵᱚᱫᱚᱞᱚᱜ ᱞᱮᱠᱟᱧ ᱟᱹᱭᱠᱟᱹᱣᱟ᱾ ᱱᱚᱣᱟ ᱫᱚ ᱟᱹᱰᱤ ᱢᱟᱨᱟᱝ, ᱟᱹᱰᱤ ᱥᱟᱹᱨᱤ ᱠᱟᱛᱷᱟ ᱠᱟᱱᱟ᱾ ᱡᱩᱫᱤ ᱢᱤᱫᱴᱟᱝ ᱢᱟᱹᱱᱢᱤ ᱡᱚᱢᱟᱜ ᱵᱟᱭ ᱧᱟᱢᱟ, ᱩᱱᱤᱭᱟᱜ ᱡᱚᱠᱷᱚᱱ ᱨᱟᱹᱜᱤ ᱫᱚ ᱵᱩᱡᱷᱟᱹᱜ ᱜᱮᱭᱟ ᱥᱮ ᱨᱟᱹᱜᱤ ᱟᱹᱭᱠᱟᱹᱣ ᱜᱮᱭᱟᱢ᱾ ᱛᱚ ᱱᱚᱰᱮ ᱢᱩᱴᱷᱟᱹᱱ ᱦᱚᱸ ᱠᱤᱱᱛᱩ ᱱᱚᱰᱮ ᱪᱮᱫ ᱞᱮᱫᱟ, ᱵᱚᱫᱚᱞ ᱩᱛᱟᱹᱨᱚᱜ ᱛᱤᱧᱟ, ᱚᱱᱠᱟᱭ ᱟᱹᱭᱠᱟᱹᱣᱟ᱾ ᱟᱹᱨᱥᱤ ᱨᱮ ᱧᱮᱞ ᱠᱟᱛᱮ ᱨᱮᱦᱚᱸ ᱞᱮᱫᱟ, ᱩᱱᱤᱭᱟᱜ ᱢᱩᱴᱷᱟᱹᱱ ᱫᱚ ᱪᱮᱫ ᱞᱮᱠᱟ ᱧᱮᱞᱚᱜᱼᱟ, ᱡᱮ ᱟᱡ ᱦᱚᱸ ᱟᱡ ᱛᱮᱜᱮ ᱟᱡ ᱫᱚ ᱟᱭᱟᱜ ᱨᱩᱯ ᱢᱩᱴᱷᱟᱹᱱ ᱟᱡ ᱦᱚᱸ ᱵᱟᱭ ᱩᱨᱩᱢ ᱫᱟᱲᱮᱭᱟᱛᱟᱭᱟ᱾ ᱛᱚ ᱚᱱᱠᱟ ᱟᱭᱟᱜ ᱢᱤᱫᱴᱟᱝ ᱨᱮᱸᱜᱮᱡ ᱛᱮ ᱩᱯᱟᱹᱥ ᱛᱮ ᱛᱟᱦᱮᱸ ᱛᱟᱦᱮᱸ ᱛᱮ ᱟᱭᱟᱜ ᱢᱮᱫ ᱢᱩᱴᱷᱟᱹᱱ ᱫᱚ ᱵᱚᱫᱚᱞ ᱩᱛᱟᱹᱨ ᱟᱠᱟᱱ ᱛᱟᱭᱟ᱾ ᱟᱨ ᱞᱟᱹᱭᱫᱟᱭ, ᱦᱩᱰᱨᱟᱹᱣ ᱟᱛᱮᱫ ᱜᱟᱨᱡᱟᱣ ᱥᱟᱱᱟᱧ, ᱠᱤᱯᱤᱥᱟᱹᱲ ᱠᱚ, ᱟᱯᱮ ᱫᱚ ᱯᱟᱹᱯᱤ ᱠᱟᱹᱭᱫᱷᱤ ᱦᱚᱲ ᱠᱟᱱᱟ ᱯᱮ, ᱟᱞᱮᱭᱟᱜ ᱱᱚᱝᱠᱟᱱ ᱨᱮᱸᱜᱮᱡ ᱦᱚᱲᱟᱜ ᱡᱚᱢᱟᱜ ᱧᱩᱣᱟᱜ ᱯᱮ ᱠᱳᱨᱳ ᱤᱫᱤᱭᱮᱫ ᱛᱟᱞᱮᱭᱟ, ᱟᱞᱮᱭᱟᱜ ᱞᱮᱠᱟ ᱟᱞᱮ ᱫᱚ ᱡᱚᱢ ᱵᱟᱞᱮ ᱧᱟᱢ ᱮᱫᱟ, ᱨᱮᱸᱜᱮᱡ ᱛᱮᱞᱮ ᱛᱟᱦᱮᱱ ᱠᱟᱱᱟ, ᱜᱩᱡᱩᱜ ᱠᱟᱱᱟᱞᱮ᱾ ᱚᱱᱟ ᱟᱲᱟᱝ ᱛᱮᱦᱮᱧ ᱫᱚ ᱯᱟᱥᱱᱟᱣ ᱤᱫᱤᱜ ᱠᱟᱱᱟ, ᱡᱮᱢᱚᱱ ᱦᱚᱨ ᱠᱷᱚᱱ ᱥᱟᱺᱜᱤᱧ ᱛᱮ᱾ ᱛᱚ ᱚᱱᱠᱟᱜᱮ ᱡᱩᱫᱤ ᱫᱤᱱᱟᱹᱢ ᱫᱤᱱ ᱢᱤᱫᱴᱟᱝ ᱡᱟᱹᱛᱤ ᱪᱮᱛᱟᱱ ᱨᱮ ᱥᱮ ᱦᱚᱲ ᱠᱚ ᱪᱮᱛᱟᱱ ᱨᱮ ᱱᱟᱦᱟᱪᱟᱨ, ᱚᱱᱟ ᱠᱷᱚᱵᱚᱨ ᱫᱚ ᱫᱤᱱ ᱫᱤᱱ ᱛᱮ ᱢᱤᱫ ᱡᱟᱭᱜᱟ ᱠᱷᱚᱱ ᱟᱨ ᱢᱤᱫ ᱡᱟᱭᱜᱟ ᱛᱮ ᱯᱟᱥᱱᱟᱣ ᱪᱟᱞᱟᱜ ᱠᱟᱱᱟ᱾ ᱦᱚᱨ ᱠᱷᱚᱱ ᱥᱟᱺᱜᱤᱧ ᱛᱮ ᱞᱟᱹᱭᱫᱟ, ᱚᱱᱟ ᱠᱷᱚᱱ ᱦᱚᱸ ᱥᱟᱺᱜᱤᱧ ᱫᱷᱟᱹᱨᱛᱤ ᱨᱮᱱᱟᱜ ᱫᱤᱥᱟᱹ ᱠᱮ ᱫᱤᱥᱟᱹ ᱪᱚᱴ ᱥᱮᱨᱢᱟ ᱦᱟᱹᱵᱤᱡ᱾ ᱛᱚ ᱱᱚᱣᱟ ᱦᱚᱸ ᱱᱚᱰᱮ ᱞᱟᱹᱭᱫᱟ ᱚᱱᱚᱬᱦᱤᱭᱟᱹ ᱡᱮ ᱱᱚᱣᱟ ᱫᱚ ᱥᱩᱫᱷᱩ ᱚᱸᱰᱮ ᱜᱮ ᱥᱤᱢᱟᱵᱚᱫᱽᱫᱷᱚ ᱢᱮᱱᱟᱜ ᱟᱠᱟᱫᱟ, ᱚᱱᱟ ᱫᱚ ᱵᱟᱝ, ᱚᱱᱟ ᱫᱚ ᱠᱤᱱᱛᱩ ᱜᱚᱴᱟ ᱫᱤᱥᱚᱢ ᱠᱷᱚᱱ ᱫᱤᱥᱚᱢ ᱛᱮ ᱪᱤᱠᱟᱹ ᱪᱟᱞᱟᱜ ᱠᱟᱱᱟ, ᱠᱷᱚᱵᱚᱨ ᱯᱟᱥᱱᱟᱣ ᱪᱟᱞᱟᱜ ᱠᱟᱱᱟ᱾ ᱤᱧ ᱡᱚᱠᱷᱚᱱᱤᱧ ᱨᱟᱜ ᱟᱹᱪᱩᱨ ᱫᱩᱣᱟᱹᱨ ᱫᱩᱣᱟᱹᱨ ᱵᱤᱪᱟᱹᱨ ᱧᱟᱢ ᱞᱟᱹᱜᱤᱫ ᱵᱟ ᱵᱤᱪᱟᱹᱨ ᱟᱥᱛᱮ, ᱟᱨ ᱵᱤᱪᱟᱹᱨ ᱵᱟᱝ ᱤᱧ ᱧᱟᱢᱟ, ᱥᱤᱯᱟᱹᱦᱤ ᱠᱚᱦᱚᱸ ᱵᱮᱠᱩᱥᱩᱨ ᱠᱚ ᱫᱟᱞ ᱡᱟᱞᱟ ᱛᱤᱧᱟ ᱠᱷᱩᱱᱴᱤ ᱨᱮ᱾ ᱱᱚᱰᱮ ᱡᱚᱠᱷᱚᱱ ᱡᱩᱫᱤ ᱚᱱᱚᱬᱦᱤᱭᱟᱹ ᱱᱚᱰᱮ ᱞᱟᱹᱭ ᱫᱟᱭ ᱡᱮ ᱱᱚᱝᱠᱟ ᱡᱩᱫᱤ ᱵᱤᱪᱟᱹᱨ ᱧᱟᱢ ᱟᱥᱛᱮ ᱥᱮ ᱱᱚᱝᱠᱟᱱᱟᱜ ᱚᱵᱚᱥᱛᱷᱟ ᱞᱮᱠᱟᱛᱮ ᱡᱩᱫᱤ ᱟᱢᱮᱢ ᱩᱱᱠᱩ ᱵᱤᱨᱩᱫᱽ ᱨᱮ ᱟᱢᱮᱢ ᱵᱤᱪᱟᱹᱨᱮᱢ ᱠᱚᱭᱟ, ᱮᱸᱰᱮᱠᱷᱟᱱ ᱩᱱᱠᱩ ᱪᱤᱠᱟᱹᱭ ᱫᱟᱠᱚ? ᱟᱠᱚᱨᱮᱱ ᱡᱟᱦᱟᱸᱭ ᱥᱤᱯᱟᱹᱦᱤ ᱢᱮᱱᱟᱜ ᱟᱠᱟᱫ ᱠᱚᱣᱟ, ᱩᱱᱠᱩ ᱫᱟᱨᱟᱭ ᱛᱮ ᱟᱢ ᱦᱚᱲ ᱫᱚᱠᱚ ᱪᱤᱠᱟᱹ ᱢᱮᱭᱟ? ᱫᱟᱞ ᱡᱤᱞᱤᱫ ᱦᱚᱪᱚᱜ ᱠᱟᱱᱟ᱾ ᱱᱚᱰᱮ ᱪᱮᱫ ᱞᱮᱠᱟ ᱠᱷᱩᱱᱴᱤ ᱨᱮ, ᱫᱟᱞ ᱡᱤᱞᱤᱫ ᱤᱧᱟ ᱠᱚ ᱠᱷᱩᱱᱴᱤ ᱨᱮ᱾ ᱥᱟᱶ ᱢᱚᱦᱟᱡᱚᱱ ᱠᱚ ᱠᱷᱩᱫᱟᱹᱣ ᱤᱧᱟ, ᱥᱮᱴᱮᱨ ᱤᱧᱟᱹᱧ ᱠᱩᱪᱤᱛ ᱠᱩᱞᱦᱤ ᱦᱟᱹᱵᱤᱡ, ᱢᱮᱱᱫᱚ ᱤᱧᱟᱹᱜ ᱚᱲᱟᱜ ᱫᱷᱟᱹᱨᱤᱡ ᱠᱚ ᱞᱟᱜᱟᱣ ᱤᱫᱤ ᱦᱚᱴᱚ ᱠᱟᱹᱧᱟ ᱩᱱᱠᱩ ᱨᱮᱱ ᱠᱤᱯᱤᱥᱟᱹᱲ ᱨᱮᱱ ᱟᱹᱥᱩᱞ ᱥᱮᱛᱟ, ᱢᱮᱱ ᱥᱮ ᱥᱤᱯᱟᱹᱦᱤ ᱠᱚ, ᱦᱮᱸ, ᱠᱩᱞᱦᱤ ᱫᱷᱟᱹᱨᱤᱡ ᱠᱚ ᱫᱟᱞ ᱤᱫᱤ ᱦᱚᱴᱚ ᱠᱟᱹᱧᱟ᱾ ᱟᱠᱚᱨᱮᱱ ᱜᱮ ᱠᱟᱹᱢᱤᱭᱟᱹ ᱠᱚ ᱤᱧ ᱛᱮᱭᱟᱨ ᱞᱟᱹᱜᱤᱫ, ᱩᱱ ᱫᱚ ᱱᱚᱝᱠᱟᱧ ᱟᱹᱭᱠᱟᱹᱣᱟ, ᱦᱩᱞ ᱫᱚ ᱟᱨᱚ ᱥᱟᱹᱨᱫᱤᱜ ᱞᱟᱹᱜᱤᱫᱚᱜ᱾ ᱢᱮᱱᱫᱚ ᱱᱚᱝᱠᱟ ᱡᱩᱫᱤ ᱠᱤᱯᱤᱥᱟᱹᱲ ᱥᱮ ᱢᱚᱦᱟᱡᱚᱱ ᱦᱚᱲ ᱠᱚ ᱱᱚᱝᱠᱟ ᱞᱟᱛᱟᱨ ᱜᱟᱛᱟᱠ ᱨᱮᱱ ᱦᱚᱲ ᱠᱚ ᱪᱮᱛᱟᱱ ᱨᱮ ᱱᱚᱝᱠᱟ ᱨᱚᱰᱚᱡ ᱠᱚᱪᱞᱚᱱ ᱥᱮ ᱱᱟᱦᱟᱪᱟᱨ ᱠᱚ ᱪᱟᱞᱟᱣᱟ, ᱢᱮᱱᱠᱷᱟᱱ ᱡᱟᱦᱟᱸ ᱫᱚ ᱥᱟᱱᱛᱟᱲ ᱦᱩᱞ ᱥᱤᱫᱩ ᱠᱟᱹᱱᱦᱩ ᱛᱟᱹᱠᱤᱱᱟᱜ ᱨᱩᱞ ᱛᱮ ᱦᱩᱭ ᱞᱮᱱ ᱠᱟᱱᱟ, ᱚᱱᱠᱟᱜᱮ ᱟᱨᱚ ᱠᱤᱱᱛᱩ ᱱᱚᱣᱟ ᱦᱩᱞ ᱨᱮᱱᱟᱜ ᱪᱤᱠᱟᱹᱜᱼᱟ, ᱥᱟᱹᱨᱫᱤᱜ ᱞᱮᱠᱟᱜᱮ ᱱᱚᱰᱮ ᱚᱱᱚᱬᱦᱤᱭᱟᱹᱭ ᱟᱹᱭᱠᱟᱹᱣᱮᱫ ᱠᱟᱱᱟ, ᱥᱮ ᱚᱱᱚᱬᱦᱤᱭᱟᱹ ᱱᱚᱰᱮ ᱢᱮᱱ ᱦᱚᱪᱚ ᱟᱠᱟᱫᱟᱭ᱾ ᱦᱩᱞ ᱦᱟᱺᱰᱤ ᱫᱚ ᱚᱲᱟᱜ ᱚᱲᱟᱜ ᱜᱮ ᱤᱥᱤᱱ ᱟᱠᱟᱱ, ᱤᱧᱟᱹᱜ ᱚᱱᱛᱚᱨ ᱨᱮ ᱥᱮᱸᱜᱮᱞ ᱫᱚ ᱱᱚᱝᱠᱟ ᱡᱩᱞᱩᱜ ᱛᱮᱜᱮ ᱢᱮᱱᱟᱜᱼᱟ, ᱟᱨ ᱵᱚᱛᱚᱨ ᱜᱮ ᱥᱮᱸᱜᱮᱞ ᱵᱚᱛᱚᱨ ᱠᱟᱛᱮᱧ, ᱦᱚᱵᱚᱨ ᱠᱟᱛᱮᱧ ᱤᱧ ᱫᱩᱧ ᱫᱟᱬᱟᱱ ᱠᱟᱱ᱾ ᱛᱚ ᱚᱱᱚᱬᱦᱤᱭᱟᱹᱣᱟᱜ ᱱᱚᱰᱮ ᱡᱟᱦᱟᱸ ᱠᱷᱳᱵᱷ ᱵᱤᱠᱠᱷᱳᱵᱷ ᱟᱭᱟᱜ ᱢᱚᱱᱮᱨᱮ ᱢᱮᱱᱟᱜ ᱟᱠᱟᱫᱟ, ᱦᱤᱸᱥᱟᱹ, ᱦᱤᱨᱠᱟᱹ ᱜᱷᱤᱱᱟ, ᱦᱮᱸ, ᱛᱚ ᱱᱚᱝᱠᱟ ᱨᱮ ᱱᱚᱣᱟ ᱡᱟᱦᱟᱸ ᱵᱮᱵᱚᱥᱛᱷᱟ, ᱛᱚ ᱱᱚᱣᱟ ᱠᱚ ᱟᱭᱟᱜ ᱢᱚᱱᱮᱨᱮ ᱢᱮᱱᱟᱜ ᱟᱠᱟᱫ ᱛᱟᱭᱟ᱾ ᱛᱚ ᱚᱱᱟ ᱠᱚ ᱨᱮᱱᱟᱜ ᱡᱟᱦᱟᱸ ᱠᱷᱳᱵᱷ ᱜᱷᱤᱱᱟ, ᱦᱮᱸ, ᱥᱮ ᱨᱚᱰᱚᱡ ᱠᱚᱪᱞᱚᱱ ᱱᱟᱦᱟᱪᱟᱨ ᱨᱮᱱᱟᱜ ᱡᱟᱦᱟᱸ ᱦᱟᱹᱥᱩ ᱠᱚᱥᱴᱚ, ᱥᱟᱱᱟᱢᱟᱜ ᱦᱚᱵᱚᱨ ᱠᱟᱛᱮᱫ ᱜᱮ ᱪᱤᱠᱟᱹᱭ ᱫᱟᱬᱟᱱ ᱠᱟᱱᱟ᱾ ᱪᱮᱫᱟᱜ ᱥᱮ ᱚᱠᱟ ᱨᱮᱦᱚᱸ ᱟᱭᱟᱜ ᱟᱹᱭᱫᱟᱹᱨ ᱵᱟᱭ ᱧᱟᱢ ᱠᱟᱫᱟ, ᱵᱤᱪᱟᱹᱨ ᱵᱟᱭ ᱧᱟᱢ ᱠᱟᱫᱟ, ᱡᱚᱢᱟᱜ ᱧᱩᱣᱟᱜ ᱵᱟᱭ ᱧᱟᱢ ᱠᱟᱫᱟ, ᱥᱩᱫᱷᱩ ᱠᱷᱟᱹᱞᱤ ᱪᱮᱫ ᱟᱡ ᱪᱮᱛᱟᱱ ᱨᱮ ᱱᱟᱦᱟᱪᱟᱨ, ᱫᱟᱞ ᱛᱚᱞ ᱟᱨ ᱥᱟᱱᱟᱢ ᱞᱮᱠᱟᱱᱟᱜ ᱟᱹᱭᱫᱟᱹᱨ ᱠᱷᱚᱱ ᱠᱚ ᱵᱚᱧᱪᱤᱛᱚ ᱦᱚᱪᱚ ᱟᱠᱟᱱᱟᱭ, ᱱᱟᱦᱟᱪᱟᱨ ᱦᱚᱪᱚ ᱟᱠᱟᱱᱟᱭ᱾ ᱚᱠᱟ ᱨᱮᱦᱚᱸ ᱠᱟᱹᱴᱤᱡ ᱛᱟᱦᱮᱱ ᱨᱮᱱᱟᱜ ᱴᱷᱟᱶ, ᱡᱚᱢᱟᱜ ᱧᱩᱣᱟᱜ ᱪᱮᱫ ᱦᱚᱸ ᱵᱟᱝ ᱮ ᱧᱟᱢ ᱟᱠᱟᱫᱟ᱾ ᱢᱮᱱᱫᱚ ᱚᱱᱠᱟ ᱞᱮᱠᱟᱛᱮ ᱟᱭᱟᱜ ᱦᱚᱲᱢᱚ ᱨᱮᱱᱟᱜ ᱚᱵᱚᱥᱛᱷᱟ ᱦᱚᱸ ᱪᱤᱠᱟᱹ ᱟᱠᱟᱱᱟ, ᱟᱹᱨᱥᱤ ᱨᱮ ᱟᱭᱟᱜ ᱨᱩᱯ ᱢᱩᱴᱷᱟᱹᱱ ᱟᱡ ᱜᱮ ᱵᱟᱭ ᱴᱷᱤᱠᱟᱹ ᱫᱟᱲᱮᱭᱟᱜ ᱠᱟᱱᱟ᱾ ᱱᱚᱝᱠᱟᱱ ᱚᱵᱚᱥᱛᱷᱟ ᱦᱩᱭ ᱟᱠᱟᱱ ᱛᱟᱭᱟ᱾ ᱛᱚ ᱛᱟᱹᱣ ᱨᱮᱦᱚᱸ ᱟᱭᱟᱜ ᱚᱱᱛᱚᱨ ᱨᱮ ᱥᱮ ᱠᱚᱲᱟᱢ ᱨᱮ ᱡᱟᱦᱟᱸ ᱥᱮᱸᱜᱮᱞ ᱡᱩᱞᱩᱜ ᱠᱟᱱᱟ, ᱚᱱᱟ ᱥᱮᱸᱜᱮᱞ ᱦᱚᱵᱚᱨ ᱠᱟᱛᱮ ᱜᱮ ᱫᱟᱬᱟᱱ ᱠᱟᱱᱟᱭ ᱫᱤᱥᱚᱢ ᱫᱤᱥᱚᱢ᱾ ᱟᱨ ᱫᱤᱥᱚᱢ ᱨᱮᱱ ᱥᱟᱱᱟᱢ ᱞᱟᱛᱟᱨ ᱜᱟᱛᱟᱠ ᱨᱮᱱ ᱢᱟᱹᱱᱢᱤ ᱥᱮ ᱚᱱᱠᱟᱱ ᱠᱚ ᱦᱚᱲ ᱡᱟᱦᱟᱸ ᱫᱚ ᱠᱷᱮᱨᱣᱟᱲ, ᱥᱟᱱᱛᱟᱲ, ᱪᱟᱹᱥᱤᱵᱟᱹᱥᱤ, ᱫᱤᱱ ᱢᱚᱡᱩᱨᱤ ᱥᱮ ᱦᱚᱲ ᱠᱟᱱᱟ ᱠᱚ, ᱩᱱᱠᱩ ᱠᱚᱴᱷᱮᱱ ᱜᱟᱨᱡᱟᱣ ᱠᱟᱛᱮᱫ ᱥᱮ ᱠᱤᱠᱤᱭᱟᱹᱣ ᱠᱟᱛᱮᱫ ᱥᱮ ᱥᱟᱱᱟᱢ ᱢᱟ ᱩᱱᱠᱩ ᱠᱚ ᱱᱚᱝᱠᱟᱱᱟᱜ ᱥᱟᱱᱟᱢ ᱠᱟᱛᱷᱟ ᱠᱚᱭ ᱥᱚᱫᱚᱨᱮᱫ ᱠᱟᱱᱟ᱾ ᱟᱨ ᱩᱱᱠᱩ ᱠᱚ ᱦᱚᱲ ᱠᱚ ᱡᱩᱢᱤᱫ ᱠᱟᱛᱮᱫ ᱱᱩᱠᱩ ᱠᱤᱯᱤᱥᱟᱹᱲ ᱥᱮ ᱪᱮᱛᱟᱱ ᱜᱟᱛᱟᱠ ᱨᱮᱱ ᱡᱟᱦᱟᱸᱭ ᱦᱚᱲ ᱢᱮᱱᱟᱜ ᱟᱠᱟᱫ ᱠᱚᱣᱟ, ᱡᱟᱦᱟᱸᱭ ᱠᱚ ᱟᱠᱚ ᱠᱚ ᱨᱚᱰᱚᱡ ᱠᱚᱪᱞᱚᱱᱮᱫ ᱠᱚᱣᱟ ᱥᱮᱠᱚ ᱱᱟᱦᱟᱪᱟᱨᱮᱫ ᱠᱚᱣᱟ, ᱩᱱᱠᱩ ᱵᱤᱨᱩᱫᱽ ᱨᱮ ᱞᱟᱹᱲᱦᱟᱹᱭ ᱨᱮᱱᱟᱜ ᱠᱩᱨᱩᱢᱩᱴᱩ ᱟᱠᱟᱫᱟᱭ᱾ ᱥᱮ ᱩᱱᱠᱩ ᱢᱟᱹᱱᱢᱤ ᱠᱚ ᱪᱮᱛᱚᱱᱟ ᱥᱮ ᱪᱮᱸᱜᱷᱟᱣ ᱟᱠᱟᱫ ᱠᱚᱣᱟᱭ ᱵᱟ ᱪᱮᱸᱜᱷᱟᱣᱮᱫ ᱠᱚᱣᱟᱭ᱾ ᱱᱚᱣᱟ ᱜᱮ ᱱᱚᱣᱟ ᱚᱱᱚᱬᱦᱮ ᱛᱟᱞᱟᱛᱮ ᱚᱱᱚᱬᱦᱤᱭᱟᱹ ᱟᱭᱟᱜ ᱵᱟᱨᱛᱟ ᱫᱚ ᱥᱮ ᱥᱟᱸᱫᱮᱥ ᱫᱚ ᱮᱢ ᱥᱟᱱᱟ ᱟᱠᱟᱫᱮᱭᱟ᱾ ᱟᱨ ᱢᱤᱫᱴᱟᱝ ᱡᱟᱦᱟᱸ ᱫᱚ ᱢᱮᱱᱟᱜᱼᱟ, ᱫᱤᱨᱜᱷᱚ ᱫᱤᱱ ᱠᱷᱚᱱᱟᱜ ᱡᱟᱦᱟᱸ ᱵᱮᱵᱚᱥᱛᱷᱟ ᱢᱮᱱᱟᱜ ᱟᱠᱟᱫᱟ, ᱚᱱᱟ ᱵᱮᱵᱚᱥᱛᱷᱟ ᱫᱚ ᱨᱟᱹᱯᱩᱫ ᱨᱮᱱᱟᱜ ᱠᱟᱛᱷᱟᱭ ᱢᱮᱱ ᱟᱠᱟᱫᱟ᱾ ᱢᱮᱱᱫᱚ ᱡᱟᱦᱟᱸᱭ ᱦᱚᱲ ᱠᱤᱥᱟᱹᱬ ᱜᱮᱭᱟ ᱠᱚ, ᱩᱱᱠᱩᱣᱟᱜ ᱜᱮ ᱫᱷᱚᱱ ᱫᱩᱨᱤᱵᱽ ᱫᱚ ᱫᱤᱱᱟᱹᱢ ᱫᱤᱱ ᱵᱟᱹᱲᱛᱤ ᱪᱟᱞᱟᱜ ᱠᱟᱱᱟ, ᱟᱨ ᱡᱟᱦᱟᱸᱭ ᱠᱚᱣᱟᱜ ᱠᱟᱹᱴᱤᱡ ᱦᱚᱸ ᱵᱟᱹᱱᱩᱜ ᱛᱟᱠᱚᱣᱟ, ᱩᱱᱠᱩᱣᱟᱜ ᱫᱚ ᱡᱚᱢ ᱧᱩ ᱞᱮᱠᱟᱱ ᱫᱷᱚᱱ ᱫᱩᱨᱤᱵᱽ ᱦᱚᱸ ᱠᱤᱱᱛᱩ ᱵᱟᱝ ᱛᱟᱦᱮᱱ ᱠᱟᱱ ᱛᱟᱠᱚᱣᱟ᱾ ᱟᱨ ᱚᱱᱟ ᱛᱟᱦᱮᱱ ᱠᱟᱱ ᱛᱟᱠᱚ ᱨᱮᱦᱚᱸ, ᱚᱱᱟ ᱫᱚ ᱠᱤᱱᱛᱩ ᱩᱱᱠᱩ ᱡᱟᱦᱟᱸ ᱪᱮᱛᱟᱱ ᱜᱟᱛᱟᱠ ᱨᱮᱱ ᱠᱤᱥᱟᱹᱬ ᱦᱚᱲ ᱥᱮ ᱢᱚᱦᱟᱡᱚᱱ ᱦᱚᱲ ᱠᱚ ᱪᱤᱠᱟᱹᱭᱮᱫᱟ, ᱩᱱᱠᱩᱣᱟᱜ ᱚᱸᱰᱮ ᱠᱷᱚᱱ ᱡᱳᱨ ᱡᱚᱵᱚᱥᱛᱤ ᱠᱟᱛᱮ, ᱦᱮᱸ, ᱫᱟᱞ ᱛᱚᱞ ᱠᱟᱛᱮ ᱚᱱᱟ ᱫᱷᱚᱱ ᱥᱚᱢᱯᱚᱛᱛᱤ ᱟᱨᱡᱟᱣ ᱫᱷᱚᱱ ᱠᱚ ᱪᱤᱠᱟᱹᱭᱮᱫᱟ, ᱠᱳᱨᱳ ᱤᱫᱤᱭᱮᱫ ᱛᱟᱠᱚᱣᱟ᱾ ᱛᱚ ᱱᱚᱣᱟ ᱵᱤᱨᱩᱫᱽ ᱨᱮᱦᱚᱸ ᱱᱩᱠᱩ ᱞᱟᱛᱟᱨ ᱜᱟᱛᱟᱠ ᱨᱮᱱ ᱦᱚᱲ ᱡᱤᱵᱽ ᱡᱟᱞᱟ ᱵᱚᱛᱚᱨ ᱛᱮ ᱩᱱᱠᱩ ᱵᱤᱨᱩᱫᱽ ᱨᱮ ᱵᱟᱝ ᱠᱚ ᱞᱟᱹᱲᱦᱟᱹᱭ ᱫᱟᱲᱮᱭᱟᱜ ᱠᱟᱱᱟ ᱮᱠᱞᱟ ᱮᱠᱞᱟ ᱫᱚ᱾ ᱚᱱᱟ ᱞᱮᱠᱟᱛᱮ ᱱᱚᱰᱮ ᱚᱱᱚᱬᱦᱤᱭᱟᱹ ᱫᱤᱥᱚᱢ ᱫᱤᱥᱚᱢ ᱨᱮᱱ ᱚᱱᱠᱟᱱ ᱜᱟᱛᱟᱠ ᱨᱮᱱ ᱦᱚᱲ ᱠᱚ ᱡᱩᱢᱤᱫ ᱠᱟᱛᱮ, ᱢᱤᱫ ᱠᱟᱛᱮ ᱞᱟᱹᱲᱦᱟᱹᱭ ᱨᱮᱱᱟᱜ ᱵᱟᱨᱛᱟ ᱥᱮ ᱥᱟᱸᱫᱮᱥ ᱮ ᱮᱢ ᱟᱠᱟᱫ ᱠᱚᱣᱟ᱾ ᱫᱤᱨᱜᱷᱚ ᱫᱤᱱ ᱡᱩᱫᱤ ᱢᱤᱫᱴᱟᱝ ᱡᱟᱹᱛᱤ ᱥᱮ ᱢᱟᱹᱱᱢᱤ ᱱᱟᱦᱟᱪᱟᱨ ᱦᱚᱪᱚᱜᱼᱟᱭ, ᱩᱱᱤᱭᱟᱜ ᱢᱚᱱᱮ ᱨᱮᱦᱚᱸ ᱠᱤᱱᱛᱩ ᱱᱚᱝᱠᱟᱱᱟᱜ ᱩᱭᱦᱟᱹᱨ ᱪᱤᱱᱛᱟᱹ ᱵᱷᱟᱵᱽᱱᱟ ᱦᱤᱡᱩᱜᱼᱟ, ᱢᱮᱱᱫᱚ ᱞᱟᱹᱲᱦᱟᱹᱭ ᱨᱮᱱᱟᱜ, ᱢᱮᱱᱫᱚ ᱩᱱᱤ ᱡᱟᱦᱟᱸᱭ ᱴᱷᱮᱱ ᱨᱚᱰᱚᱡ ᱠᱚᱪᱞᱚᱱ ᱦᱚᱪᱚᱜ ᱠᱟᱱᱟ, ᱩᱱᱤ ᱵᱤᱨᱩᱫᱽ ᱨᱮ ᱥᱮ ᱩᱱᱤᱭᱟᱜ ᱨᱚᱰᱚᱡ ᱠᱚᱪᱞᱚᱱ ᱠᱷᱚᱱ ᱯᱟᱨᱟᱝᱜᱚᱛ ᱧᱟᱢ ᱞᱟᱹᱜᱤᱫ ᱛᱮ ᱢᱤᱫ ᱚᱠᱛᱚ ᱫᱚ ᱦᱩᱞ ᱥᱮ ᱞᱟᱹᱲᱦᱟᱹᱭ ᱨᱮᱱᱟᱜ ᱠᱟᱛᱷᱟ ᱜᱮ ᱟᱭᱟᱜ ᱢᱚᱱᱮ ᱨᱮ ᱦᱤᱡᱩᱜᱼᱟ᱾ ᱛᱚ ᱱᱚᱣᱟ ᱞᱮᱠᱟᱛᱮ ᱱᱚᱣᱟ ᱚᱱᱚᱬᱦᱮ ᱨᱮᱱᱟᱜ ᱥᱟᱨ ᱠᱟᱛᱷᱟ ᱫᱚ ᱱᱚᱣᱟ ᱜᱮ ᱛᱟᱦᱮᱸ ᱠᱟᱱᱟ᱾ ᱛᱚ ᱢᱟ ᱮᱱᱠᱷᱟᱱ ᱱᱚᱣᱟ ᱚᱱᱚᱬᱦᱮ ᱨᱮᱱᱟᱜ ᱥᱟᱨ ᱠᱟᱛᱷᱟ ᱫᱚ ᱱᱚᱰᱮ ᱜᱮ ᱜᱟᱞᱢᱟᱨᱟᱣ, ᱜᱟᱞᱚᱪ ᱟᱠᱷᱲᱟ ᱫᱚ ᱱᱚᱰᱮ ᱜᱤᱧ ᱢᱩᱪᱟᱹᱫ ᱮᱫᱟ᱾ ᱟᱨᱚ ᱛᱟᱭᱚᱢ ᱫᱟᱨᱟᱢ ᱮᱴᱟᱜ ᱚᱱᱚᱬᱦᱮ ᱨᱮᱱᱟᱜ ᱥᱟᱛᱟᱢ ᱵᱚᱱ ᱜᱟᱞᱚᱪᱟ᱾ ᱛᱚ ᱢᱟ ᱮᱱᱠᱷᱟᱱ ᱱᱚᱰᱮ ᱜᱮ ᱱᱚᱣᱟ ᱫᱚᱧ ᱢᱩᱪᱟᱹᱫᱮᱫ ᱠᱟᱱᱟ᱾